ᱥᱟᱱᱟᱢ ᱠᱚᱜᱮ ᱡᱤᱥᱩ ᱢᱟᱨᱟᱝ ᱟᱨ ᱢᱤᱫ ᱫᱷᱟᱣ ᱱᱚᱣᱟ ᱤᱭᱩᱴᱩᱵᱽ ᱪᱮᱱᱮᱞ ᱨᱮ ᱡᱤᱥᱩ ᱢᱟᱹᱥᱤ ᱜᱮ ᱥᱟᱹᱨᱤ ᱦᱚᱨ ᱥᱮᱨᱢᱟ ᱯᱩᱨᱤ ᱪᱟᱞᱟᱜ ᱪᱮᱱᱮᱞ ᱯᱟᱦᱴᱟ ᱠᱷᱚᱱᱟᱜ ᱤᱧ ᱜᱮ ᱵᱟᱹᱵᱩ ᱵᱤᱢᱚᱞ ᱢᱟᱱᱰᱤ ᱟᱯᱮ ᱥᱟᱱᱟᱢ ᱠᱚᱜᱮ ᱞᱤᱧ ᱟᱨ ᱢᱤᱫ ᱫᱷᱟᱣ ᱡᱤᱥᱩ ᱢᱟᱹᱥᱤ ᱥᱚᱱᱚᱛ ᱧᱩᱛᱩᱢ ᱛᱮᱞᱤᱧ ᱟᱛᱟᱝ ᱫᱟᱨᱟᱢᱮᱫ ᱯᱮᱭᱟ᱾ ᱟᱨ ᱛᱮᱦᱮᱧᱟᱜ ᱜᱟᱞᱢᱟᱨᱟᱣ ᱨᱮᱱᱟᱜ ᱵᱤᱥᱚᱭ ᱫᱚᱞᱤᱧ ᱦᱟᱛᱟᱣ ᱠᱟᱣᱱᱟ, ᱚᱱᱟ ᱵᱤᱥᱚᱭ ᱠᱟᱱᱟ ᱡᱟᱦᱟᱸ ᱫᱚ ᱤᱥᱚᱨ ᱵᱟᱵᱚᱫ ᱛᱮ ᱜᱟᱯᱟᱞᱢᱟᱨᱟᱣ᱾ ᱤᱥᱚᱨ ᱵᱟᱵᱚᱫ ᱛᱮ ᱜᱟᱯᱟᱞᱢᱟᱨᱟᱣ ᱴᱚᱯᱤᱠ ᱠᱟᱱᱟ ᱛᱮᱦᱮᱧᱟᱜ᱾ ᱟᱨ ᱚᱱᱟ ᱴᱚᱯᱤᱠ ᱨᱮ ᱟᱹᱞᱤᱧ ᱢᱤᱫ ᱦᱚᱲ ᱞᱤᱧ ᱧᱟᱯᱟᱢ ᱞᱮᱫᱮᱭᱟ, ᱡᱟᱦᱟᱸᱭᱟᱜ ᱯᱟᱹᱛᱭᱟᱹᱣ ᱥᱮ ᱢᱟᱱᱟᱣ ᱵᱟᱛᱟᱣ ᱟᱹᱞᱤᱧ ᱴᱷᱮᱱᱮ ᱞᱟᱹᱭ ᱥᱚᱫᱚᱨ ᱞᱮᱫᱟᱭ᱾ ᱤᱥᱚᱨ ᱵᱟᱵᱚᱫ ᱛᱮ ᱟᱹᱠᱤᱱᱟᱜ ᱢᱟᱱᱟᱣ ᱵᱟᱛᱟᱣ ᱟᱨ ᱯᱟᱹᱛᱭᱟᱹᱣ, ᱟᱨ ᱟᱹᱞᱤᱧ ᱦᱚᱸ ᱟᱹᱞᱤᱧᱟᱜ ᱢᱟᱱᱟᱣ ᱵᱟᱛᱟᱣ ᱟᱨ ᱯᱟᱹᱛᱭᱟᱹᱣ ᱦᱚᱸᱞᱤᱧ ᱞᱟᱹᱭ ᱥᱚᱫᱚᱨ ᱟᱫᱮ ᱛᱟᱦᱮᱸᱫ᱾ ᱥᱤᱨᱡᱚᱱᱤᱭᱟᱹ ᱵᱟᱵᱚᱫ ᱛᱮ ᱥᱮ ᱥᱤᱥᱤᱨᱡᱟᱹᱣᱤᱡ ᱵᱟᱵᱚᱫ ᱛᱮ ᱥᱮ ᱟᱵᱚᱱᱤᱡ ᱥᱨᱤᱥᱴᱤᱠᱚᱨᱛᱟ ᱵᱟᱵᱚᱫ ᱛᱮ᱾ ᱛᱚ ᱚᱱᱟᱜᱮ ᱟᱹᱠᱤᱱ ᱪᱮᱫ ᱠᱤᱱ ᱞᱟᱹᱭ ᱞᱮᱫᱼᱟ ᱟᱨ ᱟᱹᱞᱤᱧᱟᱜ ᱢᱟᱱᱟᱣ ᱵᱟᱛᱟᱣ ᱪᱮᱫ ᱞᱮᱠᱟ, ᱚᱱᱟᱜᱮ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ᱾ ᱯᱩᱭᱞᱩ ᱡᱟᱦᱟᱱᱟᱜ ᱟᱹᱠᱤᱱᱟᱜ ᱯᱟᱹᱛᱭᱟᱹᱣ ᱥᱮ ᱢᱟᱱᱟᱣ ᱵᱟᱛᱟᱣ ᱤᱥᱚᱨ ᱵᱟᱵᱚᱫ ᱛᱮ ᱛᱟᱦᱮᱸ ᱠᱟᱱᱟ ᱥᱮ ᱥᱤᱨᱡᱚᱱᱤᱭᱟᱹ ᱵᱟᱵᱚᱫ ᱛᱮ ᱛᱟᱦᱮᱸ ᱠᱟᱱᱟ, ᱚᱱᱟ ᱫᱚ ᱱᱚᱝᱠᱟ᱾ ᱟᱹᱠᱤᱱ ᱠᱤᱱ ᱢᱮᱱ ᱠᱮᱫᱟ ᱡᱮ ᱤᱥᱚᱨ ᱫᱚ ᱢᱤᱫᱴᱤᱡ ᱜᱮ ᱦᱩᱭᱩᱜ ᱡᱟᱹᱨᱩᱲᱟᱭ ᱠᱟᱱᱟᱭ ᱟᱨ ᱩᱱᱤ ᱫᱚ ᱢᱤᱫᱴᱤᱡ ᱜᱮᱭ ᱦᱩᱭᱩᱜᱼᱟᱭ᱾ ᱢᱤᱫᱴᱤᱡ ᱠᱷᱚᱱ ᱵᱟᱨᱭᱟ, ᱯᱮᱭᱟ, ᱯᱚᱱᱭᱟ ᱤᱥᱚᱨ ᱫᱚ ᱵᱟᱝ ᱠᱚ ᱦᱩᱭ ᱫᱟᱲᱮᱭᱟᱜᱼᱟ᱾ ᱛᱚ ᱱᱚᱣᱟ ᱛᱚ ᱟᱹᱠᱤᱱᱟᱜ ᱠᱟᱛᱷᱟ ᱛᱟᱦᱮᱸ ᱠᱟᱱᱟ᱾ ᱟᱨ ᱱᱚᱣᱟ ᱠᱟᱛᱷᱟ ᱟᱹᱠᱤᱱ ᱱᱚᱝᱠᱟ ᱠᱤᱱ ᱢᱮᱱ ᱮᱫᱟ, ᱪᱮᱫᱟᱜ ᱥᱮ ᱤᱥᱚᱨ ᱫᱚ ᱢᱤᱫᱴᱤᱡ ᱜᱮ ᱦᱩᱭᱩᱜ ᱡᱟᱹᱨᱩᱲ ᱠᱟᱱᱟᱭ, ᱡᱟᱦᱟᱸᱭ ᱫᱚ ᱥᱟᱱᱟᱢᱟᱜ ᱮ ᱵᱮᱱᱟᱣ ᱟᱠᱟᱫᱟᱭ ᱢᱮᱱᱛᱮ᱾ ᱡᱩᱫᱤ ᱚᱸᱰᱮ ᱵᱟᱨᱭᱟ ᱥᱮ ᱯᱮᱭᱟ ᱤᱥᱚᱨ ᱠᱚ ᱦᱩᱭ ᱠᱚᱜᱼᱟ, ᱛᱟᱦᱚᱞᱮ ᱚᱱᱟ ᱫᱚ ᱪᱮᱫ ᱞᱮᱠᱟᱱ ᱮᱴᱠᱮᱴᱚᱬᱮ ᱦᱩᱭ ᱫᱟᱲᱮ ᱠᱮᱭᱟ? ᱚᱱᱟ ᱫᱚ ᱱᱤᱝᱠᱟᱹ ᱦᱩᱭ ᱫᱟᱲᱮ ᱠᱮᱭᱟ, ᱡᱩᱫᱤ ᱚᱸᱰᱮ ᱢᱤᱫᱴᱤᱡ ᱠᱷᱚᱱ ᱡᱟᱹᱥᱛᱤ ᱤᱥᱚᱨ ᱠᱚ ᱛᱟᱦᱮᱸ ᱠᱚᱜᱼᱟ ᱥᱮ ᱥᱤᱨᱡᱚᱱᱤᱭᱟᱹ ᱠᱚ ᱛᱟᱦᱮᱸ ᱠᱚᱜᱼᱟ, ᱛᱟᱦᱚᱞᱮ ᱩᱱᱠᱩ ᱥᱤᱨᱡᱚᱱᱤᱭᱟᱹ ᱥᱮ ᱥᱨᱤᱥᱴᱤᱠᱚᱨᱛᱟ ᱥᱮ ᱤᱥᱚᱨ ᱛᱟᱞᱟᱨᱮ ᱛᱟᱯᱟᱢ ᱦᱩᱭ ᱫᱟᱲᱮ ᱠᱚᱜᱼᱟ, ᱫᱟᱲᱮ ᱞᱟᱹᱜᱤᱫ ᱛᱮ, ᱠᱷᱚᱢᱚᱛᱟ ᱞᱟᱹᱜᱤᱫ ᱛᱮ, ᱟᱹᱭᱫᱟᱹᱨᱤ ᱞᱟᱹᱜᱤᱫ ᱛᱮ᱾ ᱢᱤᱫ ᱤᱥᱚᱨᱮ ᱞᱟᱹᱭ ᱠᱮᱭᱟ, "ᱵᱟᱝᱟ, ᱤᱧᱤᱧ ᱱᱤᱭᱚᱱᱛᱨᱚᱱᱟ", ᱟᱨ ᱢᱤᱫ ᱤᱥᱚᱨᱮ ᱞᱟᱹᱭ ᱠᱮᱭᱟ, "ᱵᱟᱝᱟ, ᱤᱧᱤᱧ ᱱᱤᱭᱚᱱᱛᱨᱚᱱᱟ", ᱟᱨ ᱢᱤᱫ ᱤᱥᱚᱨᱮ ᱞᱟᱹᱭ ᱠᱮᱭᱟ, "ᱵᱟᱝᱟ, ᱤᱧᱤᱧ ᱱᱤᱭᱚᱱᱛᱨᱚᱱᱟ᱾" ᱛᱚ ᱱᱩᱠᱩ ᱯᱮ ᱢᱚᱫᱽᱫᱷᱮ ᱨᱮ ᱦᱩᱭ ᱫᱟᱲᱮ ᱠᱚᱜᱼᱟ ᱛᱟᱯᱟᱢ, ᱟᱨ ᱚᱱᱟ ᱫᱚ ᱟᱹᱰᱤ ᱡᱟᱹᱥᱛᱤ ᱛᱟᱯᱟᱢ᱾ ᱢᱮᱱᱠᱷᱟᱱ ᱚᱱᱟ ᱛᱟᱯᱟᱢ ᱵᱟᱹᱱᱩᱜᱼᱟ᱾ ᱟᱨ ᱚᱱᱟ ᱛᱟᱯᱟᱢ ᱵᱟᱹᱱᱩᱜᱼᱟ ᱠᱷᱟᱹᱛᱤᱨ ᱛᱮᱜᱮ ᱤᱥᱚᱨ ᱫᱚ ᱢᱤᱫᱴᱤᱡ ᱜᱮ ᱠᱟᱱᱟᱭ᱾ ᱟᱹᱞᱤᱧᱟᱜ ᱢᱟᱱᱟᱣ ᱵᱟᱛᱟᱣ ᱦᱚᱸ ᱚᱱᱮ ᱚᱱᱠᱟ ᱜᱮ, ᱤᱥᱚᱨ ᱫᱚ ᱢᱤᱫᱴᱤᱡ ᱜᱮ ᱦᱩᱭᱩᱜ ᱡᱚᱨᱩᱨᱟᱭ ᱠᱟᱱᱟᱭ᱾ ᱪᱮᱫᱟᱜ ᱥᱮ ᱤᱥᱚᱨ ᱡᱩᱫᱤ ᱢᱤᱫᱴᱤᱡ ᱠᱷᱚᱱ ᱡᱟᱹᱥᱛᱤ ᱦᱩᱭᱩᱜᱼᱟᱭ, ᱵᱟᱨᱭᱟ, ᱯᱮᱭᱟ, ᱯᱚᱱᱭᱟ, ᱚᱱᱠᱟᱜᱮ ᱡᱟᱦᱟᱸ ᱞᱮᱠᱟᱱᱟᱜ ᱮᱴᱠᱮᱴᱚᱬᱮ ᱩᱱᱠᱤᱱ ᱠᱤᱱ ᱞᱟᱹᱭ ᱦᱚᱪᱚ ᱞᱮᱫ, ᱚᱱᱠᱟᱱᱟᱜ ᱜᱮ ᱡᱟᱦᱟᱱᱟᱜ ᱦᱩᱭ ᱫᱟᱲᱮᱭᱟᱜᱼᱟ᱾ ᱚᱱᱟᱛᱮ ᱤᱥᱚᱨ ᱫᱚ ᱢᱤᱫᱴᱤᱡ ᱜᱮ ᱦᱩᱭᱩᱜ ᱡᱚᱨᱩᱨᱟᱭ ᱠᱟᱱᱟᱭ᱾ ᱟᱨ ᱩᱱᱤ ᱫᱚ ᱩᱱᱤ ᱦᱩᱭᱩᱜ ᱡᱚᱨᱩᱨᱟᱭ ᱠᱟᱱᱟᱭ, ᱡᱟᱦᱟᱸᱭ ᱫᱚ ᱥᱮᱨᱢᱟ, ᱚᱛ, ᱯᱟᱛᱟᱞ ᱥᱟᱱᱟᱢᱟᱜ ᱮ ᱥᱤᱨᱡᱚᱱ ᱟᱠᱟᱫᱟᱭ᱾ ᱟᱨ ᱱᱚᱣᱟ ᱫᱷᱟᱹᱨᱛᱤ ᱯᱩᱨᱤ ᱨᱮ ᱢᱮᱱᱟᱜ, ᱥᱮ ᱥᱮᱨᱢᱟ ᱯᱩᱨᱤ ᱨᱮ ᱢᱮᱱᱟᱜ, ᱥᱮ ᱯᱟᱛᱟᱞ ᱯᱩᱨᱤ ᱨᱮ ᱢᱮᱱᱟᱜ ᱥᱟᱱᱟᱢᱟᱜ ᱡᱤᱱᱤᱥ ᱠᱚᱦᱚᱸ ᱟᱡ ᱜᱮ ᱥᱤᱨᱡᱚᱱ ᱟᱠᱟᱫᱟᱭ᱾ ᱛᱚ ᱱᱚᱣᱟ ᱫᱚ ᱯᱩᱭᱞᱩ ᱡᱟᱦᱟᱸ ᱯᱟᱹᱛᱭᱟᱹᱣ ᱥᱮ ᱢᱟᱱᱟᱣ ᱵᱟᱛᱟᱣ ᱟᱹᱠᱤᱱᱟᱜ ᱛᱟᱦᱮᱸ ᱠᱟᱱᱟ, ᱚᱱᱟ ᱟᱨ ᱟᱹᱞᱤᱧᱟᱜ ᱡᱟᱦᱟᱸ ᱯᱟᱹᱛᱭᱟᱹᱣ ᱥᱮ ᱢᱟᱱᱟᱣ ᱵᱟᱛᱟᱣ, ᱚᱱᱟ ᱵᱟᱱᱟᱨ ᱜᱮᱞᱤᱧ ᱞᱟᱹᱭ ᱥᱚᱫᱚᱨ ᱠᱮᱜᱼᱟ᱾ ᱫᱚᱥᱟᱨ ᱨᱮ ᱱᱚᱝᱠᱟᱱᱟᱜ ᱟᱹᱠᱤᱱᱟᱜ ᱢᱟᱱᱟᱣ ᱵᱟᱛᱟᱣ ᱥᱮ ᱯᱟᱹᱛᱭᱟᱹᱣ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱡᱮ ᱥᱤᱨᱡᱚᱱᱤᱭᱟᱹ ᱥᱮ ᱤᱥᱥᱚᱨ ᱥᱮ ᱵᱮᱱᱟᱣᱤᱡ ᱡᱟᱦᱟᱸᱭ, ᱩᱱᱤ ᱫᱚ ᱢᱟᱹᱱᱢᱤᱭᱟᱜ ᱨᱩᱯ ᱛᱮ ᱡᱟᱦᱟᱸ ᱞᱮᱠᱟ ᱜᱮ ᱢᱚᱱᱮᱭᱟᱭ, ᱡᱟᱦᱟᱸ ᱛᱤᱱ ᱨᱮᱜᱮ ᱢᱚᱱᱮᱭᱟᱭ, ᱟᱬᱜᱚ ᱦᱮᱡ ᱫᱟᱲᱮᱭᱟᱜᱼᱟᱭ᱾ ᱟᱨ ᱩᱱᱤ ᱫᱚ ᱨᱩᱯᱮ ᱦᱟᱛᱟᱣ ᱫᱟᱲᱮᱭᱟᱜᱼᱟᱭ᱾ ᱟᱨ ᱱᱚᱣᱟ ᱵᱟᱵᱚᱫ ᱛᱮ ᱟᱹᱠᱤᱱᱟᱜ ᱯᱟᱹᱛᱭᱟᱹᱣ ᱥᱮ ᱢᱟᱱᱟᱣ ᱵᱟᱛᱟᱣ ᱫᱚ ᱱᱚᱝᱠᱟ, ᱡᱮ ᱤᱥᱥᱚᱨ ᱡᱩᱫᱤ ᱢᱚᱱᱮᱭᱟᱭ, ᱛᱮᱦᱮᱧ ᱜᱮ ᱡᱟᱦᱟᱱᱟᱜ ᱢᱤᱫᱴᱤᱡ ᱨᱩᱯ ᱦᱟᱛᱟᱣ ᱠᱟᱛᱮ ᱮ ᱟᱬᱜᱚ ᱦᱮᱡ ᱫᱟᱲᱮᱭᱟᱜᱼᱟ᱾ ᱤᱥᱥᱚᱨ ᱡᱩᱫᱤ ᱢᱚᱱᱮᱭᱟᱭ, ᱜᱟᱯᱟ ᱡᱟᱦᱟᱸ ᱢᱤᱫᱴᱤᱡ ᱨᱩᱯ ᱦᱟᱛᱟᱣ ᱠᱟᱛᱮ ᱟᱬᱜᱚ ᱦᱮᱡ ᱫᱟᱲᱮᱭᱟᱜᱼᱟᱭ᱾ ᱚᱱᱟ ᱫᱚ ᱠᱟᱨᱚᱱ ᱪᱷᱟᱲᱟ ᱦᱩᱭ ᱫᱟᱲᱮᱭᱟᱜᱼᱟ ᱟᱨ ᱠᱟᱨᱚᱱ ᱵᱟᱝ ᱪᱷᱟᱲᱟ ᱦᱚᱸ ᱦᱩᱭ ᱫᱟᱲᱮᱭᱟᱜᱼᱟ᱾ ᱛᱚ ᱱᱚᱝᱠᱟᱱᱟᱜ ᱦᱩᱭᱩᱜ ᱠᱟᱱᱟ ᱟᱹᱠᱤᱱᱟᱜ ᱢᱟᱱᱟᱣ ᱵᱟᱛᱟᱣ ᱥᱮ ᱯᱟᱹᱛᱭᱟᱹᱣ ᱫᱚᱥᱟᱨ ᱡᱟᱭᱜᱟ ᱨᱮ᱾ ᱚᱸᱰᱮ ᱟᱹᱞᱤᱧᱟᱜ ᱢᱟᱱᱟᱣ ᱵᱟᱛᱟᱣ ᱥᱮ ᱯᱟᱹᱛᱭᱟᱹᱣ ᱟᱹᱞᱤᱧ ᱞᱤᱧ ᱞᱟᱹᱭ ᱥᱚᱫᱚᱨ ᱠᱮᱜᱼᱟ ᱱᱚᱝᱠᱟ, ᱦᱮᱸ, ᱤᱥᱥᱚᱨ ᱟᱬᱜᱚ ᱦᱮᱡ ᱫᱟᱲᱮᱭᱟᱜᱼᱟᱭ ᱡᱟᱦᱟᱸ ᱞᱮᱠᱟᱱᱟᱜ ᱜᱮ ᱨᱩᱯ ᱫᱚ ᱵᱟᱝ ᱦᱟᱛᱟᱣ ᱠᱟᱛᱮ᱾ ᱪᱮᱫᱟᱜ ᱥᱮ ᱟᱵᱚ ᱵᱚᱱ ᱧᱮᱞ ᱟᱠᱟᱫ ᱜᱮᱭᱟ ᱫᱷᱟᱹᱨᱛᱤ ᱨᱮᱱ ᱢᱟᱹᱱᱢᱤ ᱠᱚᱣᱟᱜ ᱯᱟᱹᱛᱭᱟᱹᱣ ᱥᱮ ᱢᱟᱱᱟᱣ ᱵᱟᱛᱟᱣ ᱱᱚᱝᱠᱟ, ᱡᱮ ᱱᱩᱭ ᱤᱥᱥᱚᱨ ᱫᱚ ᱱᱚᱣᱟ ᱫᱟᱨᱮ ᱨᱩᱯ ᱛᱮ ᱟᱬᱜᱚ ᱦᱮᱡ ᱟᱠᱟᱱᱟᱭ, ᱤᱥᱚᱨ ᱫᱚ ᱱᱩᱭ ᱫᱷᱤᱨᱤ ᱨᱩᱯ ᱛᱮ ᱟᱬᱜᱚ ᱦᱮᱡ ᱟᱠᱟᱱᱟᱭ, ᱥᱮ ᱤᱥᱚᱨ ᱫᱚ ᱱᱩᱭ ᱦᱟᱥᱟ ᱨᱤᱡᱤᱡ ᱵᱚᱸᱜᱟ ᱨᱩᱯ ᱛᱮ ᱟᱬᱜᱚ ᱦᱮᱡ ᱟᱠᱟᱱᱟᱭ᱾ ᱟᱹᱞᱤᱧ ᱪᱮᱫᱟᱜ ᱵᱟᱝ ᱞᱤᱧ ᱞᱟᱹᱭᱫᱟ ᱚᱸᱰᱮ? ᱱᱚᱣᱟ ᱠᱷᱟᱹᱛᱤᱨ ᱤᱥᱚᱨ ᱤᱱᱟᱹᱜ ᱢᱟᱨᱟᱝ ᱤᱥᱚᱨ ᱠᱟᱱᱟᱭ, ᱥᱤᱨᱡᱚᱱᱤᱭᱟᱹ ᱩᱱᱟᱹᱜ ᱢᱟᱨᱟᱝ ᱥᱤᱨᱡᱚᱱᱤᱭᱟᱹ ᱠᱟᱱᱟᱭ, ᱡᱟᱦᱟᱸᱭ ᱫᱚ ᱥᱮᱨᱢᱟ, ᱚᱛ ᱟᱨ ᱯᱟᱛᱟᱞᱯᱩᱨᱤᱭᱮ ᱵᱮᱱᱟᱣ ᱟᱠᱟᱫᱟᱭ᱾ ᱩᱱᱤ ᱠᱤ ᱱᱚᱝᱠᱟ ᱦᱩᱰᱤᱧ ᱦᱟᱥᱟ ᱵᱷᱤᱛᱤᱨ ᱨᱮ ᱨᱩᱯ ᱦᱟᱛᱟᱣ ᱠᱟᱛᱮ ᱟᱬᱜᱚ ᱦᱤᱡᱩᱜᱼᱟᱭ? ᱥᱮ ᱩᱱᱤ ᱟᱡᱟᱜ ᱨᱩᱯ ᱵᱤᱱᱟᱹ ᱠᱟᱨᱚᱱ ᱛᱮ ᱫᱷᱤᱨᱤ ᱨᱮ, ᱫᱟᱨᱮ ᱨᱮ ᱦᱟᱛᱟᱣ ᱠᱟᱛᱮ ᱟᱬᱜᱚ ᱦᱤᱡᱩᱜᱼᱟᱭ? ᱱᱚᱣᱟ ᱫᱚ ᱮᱠᱟᱞ ᱜᱮ ᱵᱟᱝ ᱦᱩᱭᱩᱜᱼᱟ, ᱵᱟᱝ ᱦᱩᱭᱩᱜ ᱡᱚᱨᱩᱨᱟᱛ ᱠᱟᱱᱟ, ᱵᱟᱝ ᱦᱩᱭᱩᱜ ᱜᱮ ᱞᱟᱹᱠᱛᱤᱭᱟᱱ ᱠᱟᱱᱟ᱾ ᱪᱮᱫᱟᱜ ᱥᱮ ᱡᱩᱫᱤ ᱱᱚᱝᱠᱟ ᱦᱩᱭᱩᱜᱼᱟ, ᱡᱟᱦᱟᱸᱭ ᱟᱹᱠᱤᱞᱟᱱ ᱦᱚᱲ ᱠᱚ ᱢᱮᱱᱟᱜ ᱠᱚᱣᱟ, ᱩᱱᱠᱩ ᱠᱚ ᱪᱮᱫ ᱠᱚ ᱢᱚᱱᱮᱭᱟ, ᱪᱮᱫ ᱠᱚ ᱪᱤᱱᱛᱟᱹᱭᱟ, "ᱟᱨᱮ, ᱤᱥᱚᱨ ᱠᱤ ᱱᱤᱱᱟᱹᱜ ᱦᱩᱰᱤᱧ ᱫᱟᱲᱮᱭᱟᱜᱼᱟᱭ? ᱡᱟᱦᱟᱸᱭ ᱱᱚᱣᱟ ᱫᱷᱟᱹᱨᱛᱤ ᱨᱮ ᱱᱚᱝᱠᱟᱱᱟᱜ ᱦᱟᱥᱟ ᱨᱩᱯ ᱛᱮ ᱟᱬᱜᱚ ᱦᱮᱡ ᱮᱱᱟ, ᱫᱷᱤᱨᱤ ᱨᱩᱯ ᱛᱮ ᱟᱬᱜᱚ ᱦᱮᱡ ᱮᱱᱟ, ᱥᱮ ᱟᱨᱚ ᱠᱟᱴ ᱨᱩᱯ ᱛᱮ ᱟᱬᱜᱚ ᱦᱮᱡ ᱮᱱᱟᱭ, ᱥᱮ ᱦᱟᱱᱟ ᱱᱚᱝᱠᱟᱱᱟᱜ ᱯᱟᱹᱛᱭᱟᱹᱣ ᱢᱟᱹᱱᱢᱤᱭᱟᱜ ᱢᱮᱱᱟᱜᱼᱟ?" ᱛᱚ ᱟᱹᱠᱤᱞᱟᱱ ᱦᱚᱲ ᱠᱚ ᱴᱷᱮᱱ ᱤᱥᱚᱨ ᱫᱚ ᱟᱨᱚᱭ ᱦᱩᱰᱤᱧᱚᱜᱼᱟᱭ᱾ ᱟᱨ ᱟᱹᱠᱤᱞᱟᱱ ᱦᱚᱲ ᱫᱚ ᱵᱟᱝ ᱠᱚ ᱟᱯᱱᱟᱨ ᱫᱟᱲᱮᱭᱟᱭᱟ ᱡᱮ ᱱᱩᱭ ᱫᱚ ᱥᱤᱨᱡᱚᱱᱤᱭᱟᱹ ᱵᱟᱭ ᱦᱩᱭ ᱫᱟᱲᱮᱭᱟᱜᱼᱟ᱾ ᱟᱨ ᱤᱥᱚᱨ ᱦᱚᱸ ᱱᱚᱣᱟ ᱵᱟᱭ ᱠᱟᱹᱢᱤᱭᱟᱭ ᱡᱮ ᱱᱚᱝᱠᱟ ᱫᱷᱤᱨᱤ ᱵᱚᱸᱜᱟ ᱨᱩᱯ ᱛᱮ ᱟᱬᱜᱚ ᱦᱤᱡᱩᱜᱼᱟᱭ, ᱥᱮ ᱫᱟᱨᱮ ᱵᱚᱸᱜᱟ ᱨᱩᱯ ᱛᱮ ᱟᱬᱜᱚ ᱦᱤᱡᱩᱜᱼᱟᱭ, ᱥᱮ ᱦᱟᱥᱟ ᱵᱚᱸᱜᱟ ᱨᱩᱯ ᱛᱮ ᱟᱬᱜᱚ ᱦᱤᱡᱩᱜᱼᱟᱭ᱾ ᱩᱱᱤ ᱫᱚ ᱟᱹᱰᱤ ᱢᱟᱨᱟᱝᱤᱡ ᱤᱥᱚᱨ ᱠᱟᱱᱟᱭ᱾ ᱟᱨ ᱩᱱᱤ ᱫᱚ ᱟᱡᱟᱜ ᱢᱟᱨᱟᱝ ᱚᱥᱛᱤᱛᱛᱚ ᱫᱚ ᱵᱟᱭ ᱦᱩᱰᱤᱧᱟᱭ, ᱟᱨ ᱟᱡᱟᱜ ᱜᱚᱣᱨᱚᱵ ᱦᱚᱸ ᱵᱟᱭ ᱦᱩᱰᱤᱧᱟ᱾ ᱚᱱᱟᱛᱮ ᱩᱱᱤ ᱫᱚ, ᱦᱮᱸ, ᱨᱩᱯ ᱦᱟᱛᱟᱣ ᱫᱟᱲᱮᱭᱟᱜᱼᱟᱭ, ᱢᱮᱱᱠᱷᱟᱱ ᱦᱟᱱᱟ ᱱᱟᱣᱟ ᱨᱩᱯ ᱛᱮᱫᱚ ᱵᱟᱭ ᱟᱬᱜᱚ ᱦᱮᱡ ᱫᱟᱲᱮᱭᱟᱜᱼᱟ᱾ ᱪᱮᱫᱟᱜ ᱥᱮ ᱠᱟᱨᱚᱱ ᱠᱷᱚᱱ ᱜᱮ ᱟᱡ ᱫᱚᱭ ᱟᱬᱜᱚ ᱦᱤᱡᱩᱜᱼᱟ᱾ ᱠᱟᱨᱚᱱ ᱵᱚᱞᱛᱮ ᱢᱤᱫᱴᱤᱡ ᱠᱟᱨᱚᱱ ᱛᱟᱦᱮᱱᱟ, ᱪᱮᱫ ᱠᱟᱨᱚᱱ ᱛᱮ ᱟᱡ ᱟᱬᱜᱚ ᱦᱤᱡᱩᱜ ᱠᱟᱱᱟᱭ᱾ ᱟᱨ ᱚᱱᱟ ᱠᱟᱨᱚᱱ ᱫᱚ ᱟᱹᱰᱤ ᱚᱵᱚᱥᱥᱳᱭ ᱛᱟᱦᱮᱱᱟ, ᱡᱟᱦᱟᱸ ᱫᱚ ᱢᱟᱹᱱᱢᱤ ᱵᱟᱲᱟᱭ ᱡᱟᱹᱨᱩᱲᱟᱱ ᱠᱟᱱᱟ᱾ ᱟᱨ ᱠᱟᱨᱚᱱ ᱪᱷᱟᱲᱟ ᱡᱟᱦᱟᱸᱭ ᱠᱚ ᱟᱬᱜᱚ ᱦᱤᱡᱩᱜᱼᱟ, ᱩᱱᱠᱩ ᱫᱚ ᱠᱩᱢᱵᱽᱲᱩ ᱟᱨ ᱵᱟᱠᱷᱟᱱ ᱡᱟᱦᱟᱱᱟᱜ ᱦᱟᱛᱟᱣ ᱟᱨ ᱵᱟᱠᱷᱟᱱ ᱡᱟᱦᱟᱱᱟᱜ ᱠᱷᱚᱛᱤ ᱞᱟᱹᱜᱤᱫ ᱠᱚ ᱦᱤᱡᱩᱜᱼᱟ᱾ ᱢᱮᱱᱠᱷᱟᱱ ᱤᱥᱥᱚᱨ ᱫᱚ ᱡᱟᱦᱟᱱᱟᱜ ᱠᱷᱚᱛᱤ ᱦᱚᱸ ᱵᱟᱭ ᱠᱷᱚᱡᱚᱜᱼᱟ᱾ ᱡᱟᱦᱟᱸᱭ ᱟᱵᱚᱭ ᱵᱮᱱᱟᱣ ᱟᱠᱟᱫ ᱵᱚᱱ, ᱩᱱᱤ ᱟᱵᱚᱱᱟᱜ ᱪᱮᱫ ᱠᱷᱚᱛᱤᱭᱟᱭ? ᱥᱮ ᱩᱱᱤ ᱟᱵᱚᱱᱟᱜ ᱪᱮᱫ ᱮ ᱠᱩᱢᱵᱽᱲᱩᱭᱟ? ᱟᱡᱟᱜ ᱜᱮᱛᱚ ᱥᱟᱱᱟᱢᱟᱜ ᱥᱤᱨᱡᱚᱱ, ᱟᱡ ᱜᱮ ᱮᱢ ᱟᱠᱟᱫ ᱵᱚᱱᱟ᱾ ᱚᱱᱟᱛᱮ ᱟᱡ ᱮ ᱠᱷᱚᱡᱚᱜᱼᱟᱭ ᱡᱟᱦᱟᱱᱟᱜ ᱠᱟᱨᱚᱱ ᱥᱟᱞᱟᱜ ᱜᱮ ᱟᱬᱜᱚ ᱦᱤᱡᱩᱜ᱾ ᱚᱱᱟᱛᱮ ᱱᱚᱣᱟ ᱫᱚᱥᱟᱨ ᱡᱟᱭᱜᱟ ᱨᱮ ᱟᱹᱠᱤᱱᱟᱜ ᱯᱟᱹᱛᱭᱟᱹᱣ ᱥᱟᱞᱟᱜ ᱟᱹᱞᱤᱧᱟᱜ ᱯᱟᱹᱛᱭᱟᱹᱣ ᱨᱮ ᱠᱤᱪᱷᱩ ᱯᱷᱟᱨᱟᱠ ᱢᱮᱱᱟᱜᱼᱟ᱾ ᱚᱱᱟ ᱯᱷᱟᱨᱟᱠ ᱠᱚᱫᱚ ᱪᱮᱫ ᱠᱟᱱᱟ? ᱟᱹᱠᱤᱱᱟᱜ ᱯᱟᱹᱛᱭᱟᱹᱣ ᱛᱮᱫᱚ ᱤᱥᱥᱚᱨ ᱡᱟᱦᱟᱱᱟᱜ ᱨᱩᱯ ᱛᱮᱜᱮ, ᱡᱟᱦᱟᱸ ᱞᱮᱠᱟ ᱛᱮᱜᱮ ᱟᱬᱜᱚ ᱦᱮᱡ ᱫᱟᱲᱮᱭᱟᱜᱼᱟᱭ᱾ ᱚᱸᱰᱮ ᱫᱚ ᱡᱟᱦᱟᱱᱟᱜ ᱨᱩᱯ ᱛᱮᱫᱚ ᱵᱟᱝ, ᱡᱟᱹᱨᱩᱲᱟᱜ ᱨᱩᱯ ᱛᱮᱜᱮ, ᱡᱟᱦᱟᱱ ᱡᱟᱹᱨᱩᱲᱟᱜ ᱚᱱᱟ ᱨᱩᱯ ᱛᱮᱜᱮ ᱟᱬᱜᱚ ᱦᱤᱡᱩᱜᱼᱟᱭ᱾ ᱟᱨ ᱚᱱᱟ ᱫᱚ ᱢᱟᱹᱱᱢᱤ ᱠᱚᱣᱟᱜ ᱵᱷᱟᱹᱜᱤ ᱞᱟᱹᱜᱤᱫ ᱛᱮᱜᱮ ᱟᱬᱜᱚ ᱦᱤᱡᱩᱜᱼᱟ᱾ ᱱᱚᱰᱮ ᱫᱚᱥᱟᱨ ᱡᱟᱭᱜᱟ ᱨᱮ ᱱᱚᱝᱠᱟᱱᱟᱜ ᱢᱟᱱᱟᱣ ᱵᱟᱛᱟᱣ ᱛᱟᱦᱮᱸ ᱠᱟᱱᱟ ᱩᱱᱠᱤᱱᱟᱜ ᱟᱨ ᱟᱹᱞᱤᱧᱟᱜ ᱢᱟᱱᱟᱣ ᱵᱟᱛᱟᱣ᱾ ᱛᱮᱥᱟᱨ ᱡᱟᱭᱜᱟ ᱨᱮ ᱱᱚᱝᱠᱟᱱᱟᱜ ᱢᱟᱱᱟᱣ ᱵᱟᱛᱟᱣ ᱛᱟᱦᱮᱸ ᱠᱟᱱᱟ ᱡᱮ ᱪᱮᱫ ᱞᱮᱠᱟ ᱢᱤᱫᱴᱤᱡ ᱜᱤᱫᱽᱨᱟᱹ ᱡᱟᱱᱟᱢ ᱞᱟᱹᱜᱤᱫ ᱟᱭᱳ ᱟᱨ ᱵᱟᱵᱟᱣᱟᱜ ᱢᱤᱞᱚᱱ ᱦᱩᱭᱩᱜ ᱡᱚᱨᱩᱨᱟᱛ ᱠᱟᱱᱟ, ᱚᱱᱠᱟ ᱜᱮ ᱱᱚᱣᱟ ᱥᱤᱨᱡᱚᱱ ᱥᱟᱱᱟᱢ ᱦᱚᱸ, ᱱᱚᱣᱟ ᱥᱤᱨᱡᱚᱱ ᱥᱟᱱᱟᱢ ᱦᱚᱸ ᱦᱩᱭᱩᱜ ᱞᱟᱹᱜᱤᱫ ᱛᱮ, ᱟᱭᱳ ᱤᱥᱥᱚᱨ ᱟᱨ ᱵᱟᱵᱟ ᱤᱥᱥᱚᱨᱟᱜ ᱡᱚᱨᱩᱨᱟᱱ ᱠᱟᱱᱟ᱾ ᱛᱚ, ᱱᱚᱣᱟ ᱯᱟᱹᱛᱭᱟᱹᱣ ᱥᱮ ᱢᱟᱱᱟᱣ ᱵᱟᱛᱟᱣ ᱟᱹᱠᱤᱱᱟᱜ ᱛᱟᱦᱮᱸ ᱠᱟᱱᱟ᱾ ᱟᱨ ᱱᱚᱣᱟ ᱢᱟᱱᱟᱣ ᱵᱟᱛᱟᱣ ᱟᱹᱠᱤᱱ ᱠᱤᱱ ᱢᱮᱱ ᱦᱚᱪᱚ ᱠᱮᱫᱟ ᱱᱚᱣᱟ ᱠᱷᱟᱹᱛᱤᱨ, ᱪᱮᱫᱟᱜ ᱥᱮ ᱫᱷᱟᱹᱨᱛᱤ ᱨᱮ ᱢᱟᱹᱱᱢᱤ ᱜᱤᱫᱽᱨᱟᱹ ᱥᱮ ᱰᱟᱝᱨᱟ ᱦᱚᱯᱚᱱ ᱥᱮ ᱢᱮᱨᱚᱢ ᱦᱚᱯᱚᱱ ᱥᱮ ᱵᱷᱮᱲᱟ ᱦᱚᱯᱚᱱ ᱥᱮ ᱪᱮᱬᱮ ᱦᱚᱯᱚᱱ ᱥᱮ ᱛᱤᱡᱩ ᱠᱚᱦᱚᱸ ᱠᱚ ᱡᱟᱱᱟᱢᱚᱜ ᱠᱟᱱ, ᱚᱱᱮ ᱚᱱᱠᱟ ᱜᱮᱠᱚ ᱡᱟᱱᱟᱢᱚᱜ ᱠᱟᱱ, ᱡᱟᱦᱟᱸ ᱞᱮᱠᱟᱱᱟᱜ ᱟᱹᱠᱤᱱᱟᱜ ᱢᱟᱱᱟᱣ ᱵᱟᱛᱟᱣ ᱥᱮ ᱯᱟᱹᱛᱭᱟᱹᱣ ᱫᱚ ᱡᱮ ᱢᱤᱫᱴᱤᱡ ᱵᱟᱵᱟ ᱟᱨ ᱢᱤᱫᱴᱤᱡ ᱟᱭᱳ ᱩᱱᱠᱤᱱᱟᱜ ᱢᱤᱫᱩᱜ ᱛᱮᱜᱮ ᱡᱟᱱᱟᱢᱚᱜ ᱫᱚ ᱦᱩᱭᱩᱜᱼᱟ᱾ ᱟᱨ ᱚᱱᱟ ᱛᱮᱜᱮ ᱛᱮᱦᱮᱧ ᱟᱭᱳ ᱵᱚᱸᱜᱟ ᱥᱟᱶ ᱥᱟᱶᱛᱮ ᱵᱟᱵᱟ ᱵᱚᱸᱜᱟ ᱦᱚᱸ ᱢᱮᱱᱟᱜ ᱠᱚᱜᱮᱭᱟ᱾ ᱢᱮᱱᱠᱷᱟᱱ ᱟᱹᱞᱤᱧ ᱫᱚ ᱚᱸᱰᱮ ᱟᱹᱞᱤᱧᱟᱜ ᱢᱟᱱᱟᱣ ᱵᱟᱛᱟᱣ ᱥᱮ ᱯᱟᱹᱛᱭᱟᱹᱣ ᱱᱚᱝᱠᱟ ᱞᱤᱧ ᱞᱟᱹᱭ ᱥᱚᱫᱚᱨ ᱠᱮᱫ᱾ ᱟᱹᱵᱤᱱ ᱵᱤᱱ ᱢᱮᱱ ᱮᱫᱟ ᱟᱭᱳ ᱤᱥᱥᱚᱨ ᱥᱮ ᱟᱭᱳ ᱵᱚᱸᱜᱟ, ᱚᱱᱟ ᱥᱟᱶᱛᱮ ᱵᱟᱵᱟ ᱤᱥᱥᱚᱨ ᱥᱮ ᱵᱟᱵᱟ ᱵᱚᱸᱜᱟ ᱡᱚᱨᱩᱨᱟᱱ ᱠᱟᱱᱟ᱾ ᱢᱮᱱᱠᱷᱟᱱ ᱞᱟᱦᱟ ᱨᱮᱜᱮ ᱟᱹᱠᱤᱱ ᱠᱤᱱ ᱞᱟᱹᱭ ᱞᱮᱫ ᱠᱟᱛᱷᱟ ᱫᱚ, ᱤᱥᱥᱚᱨ ᱫᱚ ᱢᱤᱫᱴᱤᱡ ᱜᱮ ᱦᱩᱭᱩᱜ ᱡᱚᱨᱩᱨᱟᱭ ᱠᱟᱱᱟ᱾ ᱢᱮᱱᱠᱷᱟᱱ ᱚᱱᱟ ᱠᱟᱛᱷᱟ ᱥᱟᱞᱟᱜ ᱟᱹᱠᱤᱱᱟᱜ ᱱᱚᱣᱟ ᱠᱟᱛᱷᱟ ᱨᱮ ᱢᱤᱞ ᱵᱟᱭ ᱡᱚᱢᱮᱫᱟᱭ᱾ ᱚᱱᱟᱛᱮ ᱤᱥᱥᱚᱨ ᱫᱚ ᱵᱟᱨᱭᱟᱜ ᱠᱟᱱᱟ ᱠᱤᱱ ᱟᱹᱠᱤᱱᱟᱜ ᱠᱟᱛᱷᱟ ᱛᱮ ᱛᱮᱥᱟᱨ ᱯᱚᱭᱮᱱᱴ ᱨᱮ᱾ ᱢᱮᱱᱠᱷᱟᱱ ᱟᱹᱞᱤᱧ ᱚᱱᱟ ᱞᱤᱧ ᱞᱟᱹᱭ ᱥᱚᱫᱚᱨ ᱠᱮᱫ, ᱟᱹᱵᱤᱱᱟᱜ ᱠᱟᱛᱷᱟ ᱛᱮ ᱤᱥᱥᱚᱨ ᱵᱟᱨᱭᱟᱭᱮᱱᱟ ᱠᱤᱱ ᱱᱤᱛᱚᱜ ᱫᱚ᱾ ᱟᱹᱠᱤᱱ ᱠᱤᱱ ᱢᱮᱱᱮᱫᱟ, "ᱵᱟᱝᱟ, ᱵᱟᱝᱟ, ᱚᱱᱠᱟ ᱫᱚ ᱵᱟᱝᱟ, ᱢᱮᱱᱠᱷᱟᱱ ᱢᱟᱨᱟᱝᱤᱡ ᱫᱚ ᱛᱟᱦᱮᱱᱟᱭ, ᱢᱮᱱᱠᱷᱟᱱ ᱟᱨᱚ ᱦᱩᱰᱤᱧ ᱠᱚ ᱦᱚᱸᱠᱚ ᱛᱟᱦᱮᱱᱟ᱾ ᱢᱮᱱᱠᱷᱟᱱ ᱱᱚᱰᱮ ᱜᱮᱛᱚ ᱟᱨᱚ ᱥᱚᱢᱚᱥᱥᱟ, ᱛᱟᱯᱟᱢ ᱠᱟᱹᱭᱡᱟᱹ ᱠᱷᱟᱹᱯᱟᱹᱨᱤ ᱦᱩᱭᱩᱜᱼᱟ᱾ ᱛᱚ ᱟᱹᱞᱤᱧ ᱚᱸᱰᱮ ᱱᱚᱣᱟ ᱠᱟᱛᱷᱟ ᱱᱚᱝᱠᱟ ᱞᱤᱧ ᱞᱟᱹᱭ ᱠᱮᱫ, ᱦᱩᱭ ᱫᱟᱲᱮᱭᱟᱜᱼᱟ ᱟᱭᱳ ᱵᱟᱵᱟ, ᱟᱭᱳ ᱤᱥᱥᱚᱨ ᱥᱮ ᱟᱭᱳ ᱥᱤᱨᱡᱚᱱᱤᱭᱟᱹ ᱟᱨ ᱵᱟᱵᱟ ᱤᱥᱥᱚᱨ ᱥᱮ ᱵᱟᱵᱟ ᱥᱤᱨᱡᱚᱱᱤᱭᱟᱹ ᱡᱩᱫᱤ ᱠᱤᱱ ᱛᱟᱦᱮᱱᱟ, ᱛᱚ ᱚᱱᱟ ᱞᱟᱦᱟᱨᱮ ᱟᱹᱵᱤᱱ ᱪᱮᱫᱠᱟ ᱵᱤᱱ ᱞᱟᱹᱭ ᱞᱮᱫ ᱢᱤᱫ ᱤᱥᱥᱚᱨ ᱜᱮ ᱢᱮᱱᱟᱭᱟ, ᱟᱹᱞᱤᱧᱟᱜ ᱯᱟᱹᱛᱭᱟᱹᱣ ᱫᱚ ᱚᱱᱠᱟ ᱜᱮ᱾ ᱟᱨ ᱱᱚᱰᱮ ᱟᱹᱵᱤᱱ ᱵᱤᱱ ᱢᱮᱱ ᱦᱚᱪᱚᱭᱮᱫᱼᱟ ᱢᱤᱫᱴᱤᱡ ᱜᱮ ᱤᱥᱥᱚᱨ ᱦᱩᱭᱟᱭ ᱡᱚᱨᱩᱨᱟ᱾ ᱚᱸᱰᱮ ᱚᱥᱩᱵᱤᱫᱷᱟ ᱫᱚ ᱪᱮᱫ ᱦᱚᱸ ᱵᱟᱹᱱᱩᱜᱼᱟ ᱡᱮ ᱩᱱᱤ ᱵᱟᱭ ᱡᱟᱱᱟᱢ ᱫᱟᱲᱮᱭᱟᱜᱼᱟ ᱚᱠᱚᱭ ᱡᱟᱦᱟᱱᱤᱡ᱾ ᱪᱮᱫ ᱞᱮᱠᱟ ᱫᱷᱟᱹᱨᱛᱤ ᱨᱮᱱ ᱟᱭᱳ ᱟᱨ ᱵᱟᱵᱟ ᱵᱮᱜᱚᱨ ᱜᱤᱫᱽᱨᱟᱹ ᱵᱟᱠᱚ ᱡᱟᱱᱟᱢᱚᱜ, ᱚᱱᱟ ᱵᱩᱫᱽᱫᱷᱤ ᱫᱚ ᱟᱞᱚᱵᱤᱱ ᱠᱷᱟᱴᱟᱣᱟ ᱤᱥᱥᱚᱨ ᱞᱟᱹᱜᱤᱫ ᱥᱮ ᱥᱤᱨᱡᱚᱱᱤᱭᱟᱹ ᱞᱟᱹᱜᱤᱫ, ᱪᱮᱫᱟᱜ ᱥᱮ ᱩᱱᱤ ᱫᱚ ᱥᱟᱱᱟᱢ ᱫᱟᱲᱮᱭᱟᱱᱤᱡ ᱠᱟᱱᱟᱭ᱾ ᱤᱥᱥᱚᱨ ᱡᱩᱫᱤ ᱢᱤᱫᱴᱤᱡ ᱜᱮ ᱦᱩᱭᱩᱜᱼᱟ, ᱩᱱᱤ ᱫᱚ ᱥᱟᱱᱟᱢ ᱫᱟᱲᱮᱭᱟᱱᱤᱡ ᱠᱟᱱᱟᱭ᱾ ᱟᱭᱳᱣᱟᱜ ᱥᱚᱠᱛᱤ ᱥᱮ ᱵᱟᱵᱟᱣᱟᱜ ᱥᱚᱠᱛᱤ ᱡᱷᱚᱛᱚ ᱜᱮ ᱟᱡ ᱨᱮ ᱢᱮᱱᱟᱜᱼᱟ᱾ ᱟᱨ ᱟᱭᱳ ᱵᱟᱵᱟ ᱠᱷᱚᱱ ᱪᱮᱛᱟᱱ ᱩᱱᱤ ᱢᱟ ᱤᱥᱥᱚᱨ ᱠᱟᱱᱟᱭ, ᱥᱤᱨᱡᱚᱱᱤᱭᱟᱹ ᱠᱟᱱᱟᱭ, ᱱᱚᱣᱟ ᱫᱚ ᱟᱞᱚᱵᱚᱱ ᱦᱤᱲᱤᱧ ᱢᱟ᱾ ᱥᱤᱨᱡᱚᱱᱤᱭᱟᱹ ᱞᱟᱹᱜᱤᱫ ᱡᱟᱦᱟᱱᱟᱜ ᱠᱟᱹᱢᱤ ᱦᱚᱨᱟ ᱫᱚ ᱵᱟᱝ ᱜᱮ ᱠᱚᱴᱷᱤᱱ ᱠᱟᱹᱢᱤ ᱠᱟᱱᱟ, ᱡᱷᱚᱛᱚ ᱜᱮ ᱟᱹᱰᱤ ᱜᱮ ᱥᱚᱦᱚᱡᱽ ᱟᱨ ᱥᱚᱨᱚᱞᱟᱱ ᱠᱟᱱᱟ᱾ ᱢᱮᱱᱠᱷᱟᱱ ᱡᱷᱚᱛᱚ ᱠᱷᱚᱱ ᱞᱟᱦᱟᱨᱮ ᱱᱚᱣᱟ ᱠᱟᱛᱷᱟ ᱦᱚᱸ ᱩᱭᱦᱟᱹᱨ ᱫᱚᱦᱚ ᱞᱟᱹᱠᱛᱤ ᱠᱟᱱᱟ, ᱵᱮᱢᱚᱛᱞᱚᱵ ᱥᱮ ᱵᱮᱠᱟᱨ ᱞᱟᱹᱜᱤᱫ ᱛᱮᱫᱚ ᱡᱟᱦᱟᱱᱟᱜ ᱠᱟᱹᱢᱤ ᱫᱚ ᱤᱥᱥᱚᱨ ᱵᱟᱭ ᱛᱚᱨᱟᱣᱟᱭ᱾ ᱡᱷᱚᱛᱚ ᱜᱮ ᱠᱟᱨᱚᱱ ᱡᱩᱠᱛᱚ, ᱠᱟᱨᱚᱱ ᱦᱚᱛᱮᱡ ᱛᱮᱜᱮ ᱛᱟᱦᱮᱱᱟ᱾ ᱟᱨ ᱚᱱᱟᱛᱮ ᱟᱵᱚᱱᱟᱜ ᱥᱤᱨᱡᱚᱱ ᱞᱟᱹᱜᱤᱫ ᱟᱞᱚᱵᱚᱱ ᱪᱤᱱᱛᱟᱹ ᱵᱷᱟᱹᱵᱤᱛᱚᱜ ᱢᱟ ᱪᱮᱫ ᱞᱮᱠᱟ ᱟᱭᱳ ᱤᱥᱥᱚᱨ, ᱟᱡ ᱵᱟᱵᱟ ᱤᱥᱥᱚᱨ ᱦᱚᱸ ᱞᱟᱹᱠᱛᱤᱭᱟᱱ ᱠᱟᱱᱟ᱾ ᱤᱥᱥᱚᱨ ᱢᱟᱱᱮ ᱤᱥᱥᱚᱨ, ᱡᱟᱦᱟᱸᱭ ᱫᱚ ᱟᱵᱚᱱᱟᱜ ᱫᱟᱲᱮ ᱠᱷᱚᱱ ᱦᱚᱸ ᱩᱱᱤᱭᱟᱜ ᱫᱟᱲᱮ ᱫᱚ ᱟᱨᱚ ᱡᱟᱹᱥᱛᱤ ᱜᱮᱛᱟᱭᱟ, ᱟᱨᱚ ᱡᱟᱹᱥᱛᱤ ᱜᱮᱛᱟᱭᱟ᱾ ᱚᱱᱟᱛᱮ ᱢᱤᱫᱴᱤᱡ ᱜᱤᱫᱽᱨᱟᱹ ᱡᱟᱱᱟᱢ ᱞᱟᱹᱜᱤᱫ ᱟᱡᱟᱜ ᱫᱟᱲᱮ ᱦᱚᱸ ᱡᱟᱹᱥᱛᱤ ᱜᱮᱛᱟᱭᱟ, ᱥᱮ ᱟᱡ ᱡᱟᱦᱟᱱᱟᱜ ᱨᱩᱯ ᱦᱟᱛᱟᱣ ᱞᱟᱹᱜᱤᱫ, ᱥᱮ ᱟᱡᱟᱜ ᱡᱟᱦᱟᱱᱟᱜ ᱨᱩᱯ ᱦᱟᱛᱟᱣ ᱠᱟᱛᱮ ᱱᱚᱣᱟ ᱫᱷᱟᱹᱨᱛᱤ ᱨᱮ ᱟᱬᱜᱚ ᱦᱤᱡᱩᱜ ᱞᱟᱹᱜᱤᱫ ᱛᱮᱦᱚᱸ ᱟᱡᱟᱜ ᱫᱟᱲᱮ ᱫᱚ ᱟᱹᱰᱤ ᱜᱮ ᱢᱮᱱᱟᱜ ᱟᱱ ᱛᱟᱭᱟ᱾ ᱚᱱᱟᱛᱮ ᱟᱵᱚ ᱱᱚᱣᱟ ᱡᱟᱭᱜᱟ ᱨᱮᱵᱚᱱ ᱪᱤᱱᱛᱟᱹᱭ ᱢᱟ, ᱛᱮᱥᱟᱨ ᱯᱚᱭᱮᱱᱴ ᱨᱮ ᱥᱮ ᱛᱮᱥᱟᱨ ᱡᱟᱭᱜᱟ ᱨᱮ, ᱡᱮ ᱤᱥᱥᱚᱨ ᱡᱟᱦᱟᱸᱭ ᱤᱥᱥᱚᱨ ᱠᱟᱱᱟᱭ, ᱩᱱᱤ ᱞᱟᱹᱜᱤᱫ ᱫᱚ ᱡᱷᱚᱛᱚᱱᱟᱜ ᱜᱮ ᱠᱟᱹᱢᱤ ᱥᱚᱦᱚᱡᱽ ᱜᱮᱛᱟᱭᱟ᱾ ᱟᱨ ᱩᱱᱤ ᱞᱟᱹᱜᱤᱫ ᱱᱚᱣᱟ ᱠᱟᱹᱢᱤ ᱛᱚᱨᱟᱣ ᱞᱟᱹᱜᱤᱫ ᱛᱮ ᱟᱭᱳ ᱤᱥᱥᱚᱨ ᱥᱮ ᱵᱟᱵᱟ ᱤᱥᱥᱚᱨᱟᱜ ᱡᱚᱨᱩᱨᱚᱛ ᱵᱟᱹᱱᱩᱜᱼᱟ, ᱪᱮᱫ ᱞᱮᱠᱟ ᱟᱭᱳ ᱟᱨ ᱵᱟᱵᱟᱣᱟᱜ ᱡᱚᱨᱩᱨᱚᱛ ᱢᱮᱱᱟᱜᱼᱟ ᱫᱷᱟᱹᱨᱛᱤ ᱨᱮ ᱜᱤᱫᱽᱨᱟᱹ ᱠᱚ ᱡᱟᱱᱟᱢ ᱞᱟᱹᱜᱤᱫ ᱛᱮ᱾ ᱚᱱᱟᱛᱮ ᱱᱚᱣᱟ ᱠᱟᱛᱷᱟ ᱠᱚᱵᱚᱱ ᱩᱭᱦᱟᱹᱨ ᱫᱚᱦᱚ ᱠᱟᱜ ᱢᱟ, ᱤᱥᱥᱚᱨ ᱫᱚ ᱩᱱᱤ ᱥᱤᱨᱡᱚᱱᱤᱭᱟᱹ ᱠᱟᱱᱟᱭ ᱡᱟᱦᱟᱸᱭᱟᱜ ᱫᱟᱲᱮ ᱫᱚ ᱟᱹᱰᱤ ᱡᱟᱹᱥᱛᱤ ᱜᱮ ᱢᱮᱱᱟᱜ ᱛᱟᱭᱟ᱾ ᱚᱱᱟᱛᱮ ᱱᱚᱣᱟ ᱛᱮᱥᱟᱨ ᱯᱚᱭᱮᱱᱴ ᱱᱚᱝᱠᱟᱧ ᱟᱹᱞᱤᱧᱟᱜ ᱢᱟᱱᱟᱣ ᱵᱟᱛᱟᱣ ᱥᱮ ᱯᱟᱹᱛᱭᱟᱹᱣ ᱞᱤᱧ ᱞᱟᱹᱭ ᱥᱚᱫᱚᱨ ᱟᱫᱮᱭᱟ ᱟᱨ ᱚᱸᱰᱮ ᱟᱹᱠᱤᱱ ᱠᱤᱱ ᱟᱸᱡᱚᱢ ᱠᱮᱫ᱾ ᱟᱨ ᱟᱹᱞᱤᱧ ᱟᱥᱮᱜᱼᱟ ᱞᱤᱧ ᱟᱯᱮ ᱥᱟᱱᱟᱢ ᱠᱚ ᱡᱟᱦᱟᱸᱭ ᱱᱤᱭᱟᱹ ᱚᱠᱛᱚ ᱱᱚᱣᱟ ᱵᱷᱤᱰᱤᱭᱳ ᱥᱮ ᱱᱚᱣᱟ ᱵᱷᱤᱰᱤᱭᱳ ᱠᱞᱤᱯ ᱵᱚᱱ ᱧᱮᱞᱮᱫ, ᱟᱵᱚᱱᱟᱜ ᱢᱟᱱᱟᱣ ᱵᱟᱛᱟᱣ ᱠᱚᱢᱮᱱᱴ ᱨᱮᱵᱚᱱ ᱥᱮᱭᱟᱨ ᱢᱟ, ᱪᱮᱫ ᱞᱮᱠᱟ ᱟᱵᱚ ᱵᱚᱱ ᱢᱟᱱᱟᱣ ᱵᱟᱛᱟᱣ ᱫᱟᱲᱮᱭᱟᱜ ᱠᱟᱱᱟ ᱟᱵᱚᱱᱟᱜ ᱤᱥᱥᱚᱨ ᱵᱟᱵᱚᱫ ᱛᱮ ᱥᱮ ᱥᱤᱨᱡᱚᱱᱤᱭᱟᱹ ᱵᱟᱵᱚᱫ ᱛᱮ᱾ ᱟᱨ ᱟᱭᱢᱟ ᱟᱭᱢᱟ ᱥᱟᱨᱦᱟᱣ ᱱᱤᱭᱟᱹ ᱫᱷᱟᱹᱵᱤᱡ ᱛᱮ ᱱᱚᱣᱟ ᱵᱷᱤᱰᱤᱭᱳ ᱧᱮᱧᱮᱞ ᱞᱟᱹᱜᱤᱫ ᱛᱮ᱾ ᱥᱟᱱᱟᱢ ᱠᱚᱜᱮ ᱟᱨ ᱢᱤᱫ ᱫᱷᱟᱣ ᱡᱤᱥᱩ ᱢᱟᱨᱟᱝ᱾